ᱤᱥᱟᱹᱭ ᱦᱚᱲ ᱠᱚ ᱵᱤᱨᱳᱫᱷ ᱫᱟ᱾ ᱱᱤᱭᱟᱹ ᱟᱵᱮᱱ ᱪᱮᱫ ᱞᱮᱠᱟ ᱵᱮᱱ ᱧᱮᱞ ᱫᱟ? ᱡᱟᱦᱟᱸᱭ ᱠᱚ ᱟᱥᱚᱞ ᱤᱥᱟᱹᱭ ᱠᱟᱱᱟ ᱠᱚ, ᱩᱱᱠᱩ ᱫᱚ ᱱᱤᱛ ᱫᱷᱟᱹᱵᱤᱡ ᱱᱚᱣᱟ ᱫᱚ ᱵᱟᱠᱚ ᱵᱤᱨᱳᱫᱷᱟ᱾ ᱵᱟᱭᱵᱮᱞ ᱠᱟᱨᱚᱱ ᱛᱮ ᱵᱟᱝ ᱫᱚ ᱪᱮᱫ ᱠᱟᱨᱚᱱ ᱛᱮ, ᱚᱱᱟ ᱠᱚ ᱵᱤᱨᱳᱫᱷᱮᱫ ᱠᱟᱱ ᱜᱮᱭᱟ, ᱚᱱᱟ ᱫᱚ ᱥᱟᱹᱨᱤ ᱠᱟᱛᱷᱟ ᱠᱟᱱᱟ᱾ ᱢᱮᱱᱠᱷᱟᱱ ᱤᱥᱟᱹᱭ ᱠᱚᱠᱚ ᱵᱤᱨᱳᱫᱷ ᱫᱟ, ᱚᱱᱟ ᱱᱚᱡᱚᱨ ᱛᱮᱫᱚ ᱤᱧ ᱫᱚ ᱵᱟᱹᱧ ᱧᱮᱞ᱾ ᱱᱚᱣᱟ ᱫᱚ ᱥᱟᱱᱛᱟᱞ ᱜᱮᱠᱚ ᱵᱤᱨᱳᱫᱷᱮᱜᱼᱟ᱾ ᱟᱨ ᱥᱟᱱᱛᱟᱞᱤ ᱠᱚᱣᱟᱜ ᱯᱟᱹᱨᱥᱤ ᱨᱮᱭᱟᱜ ᱪᱤᱠᱤ ᱠᱟᱱᱟ᱾ ᱚᱱᱠᱟᱱ ᱦᱚᱲ ᱢᱮᱱᱟᱜ ᱠᱚᱣᱟ ᱡᱮ ᱱᱤᱛᱚᱜ ᱚᱞ ᱪᱤᱠᱤ ᱟᱹᱰᱤ ᱠᱚ ᱵᱤᱨᱳᱫᱷ ᱫᱟ᱾ ᱰᱮᱢᱳ ᱟᱹᱰᱤ ᱟᱸᱴ ᱧᱮᱞᱚᱜ ᱠᱟᱱᱟ, ᱵᱚᱞᱮ ᱚᱞ ᱪᱤᱠᱤ ᱠᱚ ᱵᱤᱨᱳᱫᱷ ᱫᱟ᱾ ᱱᱤᱭᱟᱹ ᱵᱟᱨᱮ ᱛᱮ ᱟᱵᱮᱱᱟᱜ ᱪᱮᱫ ᱨᱟᱭ ᱠᱟᱱᱟ ᱟᱵᱮᱱᱟᱜ? ᱥᱟᱱᱟᱢ ᱠᱚ, ᱱᱚᱣᱟ ᱧᱮᱧᱮᱞᱤᱭᱟᱹ ᱫᱚᱨᱥᱚᱠ ᱠᱚ ᱢᱟᱲᱟᱝ ᱨᱮ ᱤᱧ ᱥᱮᱫ ᱠᱷᱚᱱ ᱟᱨ ᱟᱵᱮᱱ ᱦᱚᱸ ᱥᱟᱨᱦᱟᱣ ᱟᱨ ᱥᱮᱸᱜᱮᱞ ᱡᱚᱦᱟᱨ᱾ ᱛᱚ ᱵᱤᱥᱮᱥ ᱠᱟᱭᱛᱮ ᱢᱮᱱ ᱜᱟᱱᱚᱜᱼᱟ, ᱥᱟᱹᱨᱤᱜᱮ ᱥᱳᱥᱟᱞ ᱢᱤᱰᱤᱭᱟ ᱢᱟᱫᱽᱫᱷᱚᱢ ᱛᱮ ᱥᱮ ᱤᱭᱩᱴᱩᱵᱽ ᱢᱟᱫᱽᱫᱷᱚᱢ ᱛᱮ ᱜᱚᱴᱟ ᱵᱷᱟᱨᱚᱛ ᱜᱮ ᱟᱵᱚ ᱚᱞᱪᱤᱠᱤ ᱨᱮᱭᱟᱜ ᱵᱤᱵᱟᱫ ᱫᱚ ᱪᱟᱞᱟᱜ ᱠᱟᱱᱟ᱾ ᱢᱮᱱᱠᱷᱟᱱ ᱟᱹᱞᱤᱧ ᱫᱚ ᱱᱚᱣᱟ ᱠᱟᱛᱷᱟ ᱞᱤᱧ ᱢᱮᱱᱟ, ᱚᱞᱪᱤᱠᱤ ᱫᱚ ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ 1925 ᱨᱮᱭ ᱵᱮᱱᱟᱣ ᱟᱠᱟᱫᱟ᱾ ᱟᱨ ᱚᱱᱟ ᱥᱟᱞᱟᱜ ᱡᱚᱲᱟᱣ ᱟᱠᱟᱱ ᱡᱟᱦᱟᱸ ᱟᱵᱚᱣᱟᱜ ᱥᱟᱱᱛᱟᱞᱤ ᱯᱟᱹᱨᱥᱤ ᱫᱚ ᱛᱤᱱᱟᱹᱜ ᱫᱤᱱ ᱠᱷᱚᱱ ᱪᱚᱝ ᱢᱮᱱᱟᱜᱼᱟ, ᱟᱨ ᱡᱟᱦᱟᱸ ᱵᱚ ᱨᱚᱲ ᱟᱹᱜᱩᱭᱮᱫ ᱛᱟᱦᱮᱱᱟ, ᱢᱮᱱᱠᱷᱟᱱ ᱚᱱᱟ ᱨᱮᱭᱟᱜ ᱚᱞ ᱟᱱᱟᱜ ᱪᱤᱠᱤ ᱵᱟᱭ ᱛᱟᱦᱮᱸ ᱠᱟᱱ ᱠᱷᱟᱹᱛᱤᱨ ᱛᱮᱜᱮ ᱜᱩᱨᱩ ᱜᱚᱢᱠᱮ ᱱᱚᱣᱟ ᱪᱤᱠᱤ ᱚᱞ ᱵᱮᱱᱟᱣ ᱠᱮᱫᱟᱭ ᱟᱹᱰᱤ ᱦᱟᱨᱚᱱ ᱠᱚᱥᱴᱚ ᱛᱟᱞᱟᱛᱮ᱾ ᱟᱨ ᱚᱱᱠᱟᱛᱮ ᱚᱞ ᱵᱮᱱᱟᱣᱮᱱ ᱛᱟᱭᱚᱢ, ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱛᱚ ᱨᱮ ᱥᱟᱱᱛᱟᱞᱤ ᱵᱷᱟᱥᱟ ᱦᱚᱸ ᱡᱟᱛᱮ ᱵᱷᱟᱨᱚᱛ ᱨᱮᱭᱟᱜ ᱥᱚᱝᱵᱤᱫᱷᱟᱱ ᱨᱮ ᱮᱴᱟᱜ ᱮᱴᱟᱜ ᱯᱟᱹᱨᱥᱤ ᱠᱚ ᱞᱮᱠᱟ ᱮᱭᱤᱴ ᱥᱤᱰᱩᱞ ᱨᱮ ᱴᱷᱟᱶ ᱮ ᱧᱟᱢ ᱢᱟ᱾ ᱟᱨ ᱱᱚᱝᱠᱟ ᱱᱚᱝᱠᱟᱛᱮ ᱩᱱᱠᱤᱱᱟᱜ ᱞᱟᱹᱲᱦᱟᱹᱭ 2003 22 ᱰᱤᱥᱮᱢᱵᱚᱨ ᱦᱤᱞᱳᱜ ᱫᱚ ᱯᱩᱨᱟᱹᱣ ᱮᱱᱟ᱾ ᱟᱵᱚᱣᱟᱜ ᱥᱟᱱᱛᱟᱞᱤ ᱯᱟᱹᱨᱥᱤ ᱦᱚᱸ ᱮᱭᱤᱴ ᱥᱤᱰᱩᱞ ᱨᱮ ᱥᱮᱞᱮᱫ ᱮᱱᱟ᱾ ᱟᱫᱚ ᱤᱱᱟᱹ ᱛᱟᱭᱚᱢ ᱠᱷᱚᱱ ᱜᱮ ᱟᱵᱚᱣᱟᱜ ᱡᱟᱦᱟᱸ ᱯᱟᱹᱨᱥᱤ ᱨᱮᱭᱟᱜ ᱫᱚᱨᱠᱟᱨ, ᱮᱸᱰᱮᱠᱷᱟᱱ ᱦᱳᱭ᱾ ᱦᱟᱯᱮ ᱜᱚᱢᱠᱮ, ᱟᱪᱪᱷᱟ, ᱢᱤᱫᱴᱮᱡ ᱠᱟᱛᱷᱟ ᱱᱚᱰᱮ ᱟᱵᱮᱱ ᱵᱮᱱ ᱨᱚᱲ ᱠᱮᱫᱟ ᱡᱮ ᱵᱚᱞᱮ ᱮᱭᱤᱴ ᱥᱤᱰᱩᱞ ᱨᱮ ᱟᱵᱚᱣᱟᱜ ᱵᱷᱟᱥᱟ ᱞᱟᱹᱜᱩᱭᱮᱱᱟ᱾ ᱵᱷᱟᱥᱟ ᱟᱭᱢᱟ ᱞᱮᱠᱟᱱᱟᱜ ᱱᱩᱠᱩ ᱡᱚ ᱚᱠᱚᱭ ᱠᱚ ᱵᱤᱨᱳᱫᱷᱮᱫ ᱠᱟᱱ, ᱱᱤᱭᱟᱹ ᱠᱚ ᱢᱮᱱ ᱫᱟ ᱵᱚᱞᱮ ᱵᱷᱟᱥᱟ ᱟᱞᱟᱜᱽ ᱪᱤᱡᱽ ᱠᱟᱱᱟ ᱟᱨ ᱞᱤᱯᱤ ᱟᱞᱟᱜᱽ ᱪᱤᱡᱽ ᱠᱟᱱᱟ᱾ ᱱᱤᱭᱟᱹ ᱟᱵᱮᱱ ᱪᱮᱫ ᱞᱮᱠᱟ ᱵᱮᱱ ᱧᱮᱞ ᱧᱟᱢ ᱫᱟ? ᱵᱟᱝ, ᱢᱤᱫ ᱞᱮᱠᱟᱛᱮ ᱡᱩᱫᱤ ᱵᱚᱱ ᱧᱮᱞᱟ, ᱵᱷᱟᱥᱟ ᱫᱚ ᱵᱷᱟᱥᱟ ᱠᱟᱱ ᱜᱮᱭᱟ, ᱢᱮᱱᱠᱷᱟᱱ ᱚᱱᱟ ᱵᱷᱟᱥᱟ ᱨᱮᱭᱟᱜ ᱞᱤᱯᱤ ᱫᱚ ᱪᱮᱫ? ᱞᱤᱯᱤ ᱢᱮᱱᱟᱜᱼᱟ ᱥᱮ ᱵᱟᱹᱱᱩᱜᱼᱟ? ᱡᱮ ᱚᱱᱠᱟᱱ ᱠᱟᱛᱷᱟ ᱵᱟᱝ ᱠᱟᱱᱟ ᱡᱮ ᱵᱷᱟᱥᱟ ᱥᱟᱞᱟᱜ ᱞᱤᱯᱤ ᱨᱮᱭᱟᱜ ᱠᱳᱭ ᱠᱟᱱᱮᱠᱥᱚᱱ ᱵᱟᱹᱱᱩᱜᱼᱟ, ᱮᱠᱫᱚᱢ ᱱᱤᱦᱟᱹᱛ ᱢᱮᱱᱟᱜᱼᱟ᱾ ᱡᱟᱦᱟᱸ ᱞᱮᱠᱟ ᱟᱢᱮᱢ ᱥᱟᱱᱛᱟᱞ ᱠᱟᱱᱟ, ᱤᱧ ᱦᱚᱧ ᱥᱟᱱᱛᱟᱞ ᱠᱟᱱᱟ, ᱵᱟᱱᱟ ᱦᱚᱲ ᱜᱮᱞᱟᱝ ᱥᱟᱱᱛᱟᱞ ᱠᱟᱱᱟ, ᱢᱮᱱᱠᱷᱟᱱ ᱥᱟᱱᱛᱟᱞ ᱠᱟᱱ ᱢᱮᱱᱛᱮ ᱟᱢ ᱦᱚᱸ ᱦᱮᱢᱵᱨᱚᱢᱮᱢ ᱦᱩᱭ ᱫᱟᱲᱮᱭᱟᱜᱼᱟ, ᱚᱱᱠᱟ ᱫᱚ ᱵᱟᱝ᱾ ᱪᱮᱫᱟᱜ ᱮᱱᱛᱮ ᱥᱟᱱᱛᱟᱞ ᱛᱷᱚᱠ ᱨᱮ 12 ᱜᱚᱴᱮᱡ ᱯᱟᱹᱨᱤᱥ ᱢᱮᱱᱟᱜᱼᱟ᱾ ᱴᱷᱤᱠ ᱚᱱᱠᱟ ᱜᱮ ᱥᱚᱝᱵᱤᱫᱷᱟᱱ ᱨᱮ ᱱᱤᱛ ᱫᱷᱟᱹᱵᱤᱡ 22ᱴᱤ ᱵᱷᱟᱥᱟ ᱫᱚ ᱮᱰ ᱥᱤᱰᱩᱞ ᱟᱠᱟᱱᱟ᱾ ᱟᱨ ᱡᱟᱦᱟᱸ ᱵᱷᱟᱥᱟ ᱫᱚ ᱟᱹᱰᱤᱜᱟᱱ ᱵᱷᱟᱥᱟ ᱨᱮᱭᱟᱜ ᱫᱚ ᱞᱤᱯᱤ ᱵᱟᱹᱱᱩᱜᱼᱟ, ᱢᱮᱱᱠᱷᱟᱱ ᱥᱟᱱᱛᱟᱞᱤ ᱵᱷᱟᱥᱟ ᱨᱮᱭᱟᱜ ᱞᱤᱯᱤ ᱫᱚ ᱢᱮᱱᱟᱜᱼᱟ᱾ ᱟᱫᱚ ᱚᱱᱟᱛᱮ ᱤᱧᱟᱹᱜ ᱱᱚᱡᱚᱨ ᱛᱮᱫᱚ ᱵᱷᱟᱥᱟ ᱫᱚ ᱢᱤᱫᱴᱮᱱ ᱨᱚᱲ ᱛᱮᱭᱟᱜ ᱨᱚᱲ ᱠᱟᱱᱟ, ᱟᱨ ᱚᱱᱟ ᱵᱷᱟᱥᱟ ᱚᱞ ᱛᱮ ᱵᱚᱫᱚᱞ ᱨᱮᱭᱟᱜ ᱡᱟᱦᱟᱸ ᱟᱠᱷᱚᱨ, ᱚᱱᱟᱜᱮ ᱞᱤᱯᱤ ᱠᱟᱱᱟ᱾ ᱮᱸᱰᱮᱠᱷᱟᱱ ᱵᱷᱟᱥᱟ ᱥᱟᱞᱟᱜ ᱚᱞ ᱥᱮ ᱞᱤᱯᱤ ᱫᱚ ᱡᱚᱲᱟᱣ ᱢᱮᱱᱟᱜᱼᱟ, ᱢᱮᱱᱠᱷᱟᱱ ᱵᱷᱟᱥᱟ ᱟᱨ ᱞᱤᱯᱤ ᱚᱠᱚᱭ ᱠᱚ ᱟᱠᱚ ᱞᱮᱠᱟᱛᱮ ᱚᱱᱟ ᱵᱷᱮᱜᱟᱨ ᱜᱮᱠᱚ ᱧᱮᱞᱮᱜᱼᱟ, ᱚᱱᱟ ᱫᱚ ᱵᱷᱮᱜᱟᱨ ᱵᱤᱥᱚᱭ ᱠᱟᱱᱟ᱾ ᱢᱮᱱᱠᱷᱟᱱ ᱤᱧᱟᱹᱜ ᱱᱚᱡᱚᱨ ᱛᱮᱫᱚ ᱢᱤᱫᱴᱮᱱ ᱵᱷᱟᱥᱟ ᱨᱚᱲᱚᱜ ᱠᱟᱱᱟ, ᱚᱱᱟ ᱚᱞ ᱨᱩᱯ ᱨᱮ ᱟᱹᱜᱩᱭ ᱞᱟᱹᱜᱤᱫ ᱠᱷᱟᱱ ᱞᱤᱯᱤ ᱨᱮᱭᱟᱜ ᱫᱚᱨᱠᱟᱨ ᱢᱮᱱᱟᱜᱼᱟ᱾ ᱚᱱᱟᱛᱮ ᱵᱷᱟᱥᱟ ᱥᱟᱞᱟᱜ ᱤᱧᱟᱹᱜ ᱱᱚᱡᱚᱨ ᱛᱮ ᱞᱤᱯᱤ ᱫᱚ ᱡᱚᱲᱟᱣ ᱢᱮᱱᱟᱜᱼᱟ᱾ ᱦᱮᱸ, ᱟᱹᱰᱤᱜᱟᱱ ᱵᱷᱟᱥᱟ ᱨᱮᱭᱟᱜ ᱫᱚ ᱞᱤᱯᱤ ᱵᱟᱹᱱᱩᱜᱼᱟ᱾ ᱚᱱᱟᱛᱮ ᱩᱱᱠᱩ ᱫᱚ, ᱵᱷᱟᱨᱚᱛ ᱨᱮᱵᱚ ᱵᱟᱰᱟᱭ ᱜᱮᱭᱟ ᱡᱮ ᱵᱷᱟᱨᱚᱛ ᱨᱮᱫᱚ ᱤᱱᱰᱤᱭᱟᱱ ᱡᱟᱦᱟᱸ ᱥᱠᱨᱤᱯᱴ ᱠᱟᱱᱟ, ᱵᱷᱟᱨᱚᱛᱤᱭᱚ ᱡᱟᱦᱟᱸ ᱥᱠᱨᱤᱯᱴ ᱠᱟᱱᱟ, ᱚᱱᱟ ᱥᱠᱨᱤᱯᱴ ᱠᱚᱛᱮ ᱜᱮ ᱩᱱᱠᱩ ᱠᱚᱫᱚ ᱠᱚ ᱚᱞ ᱯᱟᱲᱦᱟᱜ ᱠᱟᱱᱟ᱾ ᱢᱮᱱᱠᱷᱟᱱ ᱥᱟᱱᱛᱟᱞ ᱡᱟᱹᱛ ᱠᱚᱣᱟᱜ ᱫᱚ ᱟᱵᱚᱣᱟᱜ ᱢᱤᱫᱴᱮᱱ ᱞᱤᱯᱤ, ᱱᱚᱣᱟ ᱜᱚᱣᱨᱚᱵ ᱨᱮᱭᱟᱜ ᱵᱤᱥᱚᱭ ᱠᱟᱱᱟ᱾ ᱱᱚᱰᱮ ᱢᱤᱫᱴᱮᱱ, ᱦᱮᱸ, ᱴᱷᱤᱠ, ᱟᱹᱰᱤ ᱱᱟᱯᱟᱭ ᱠᱟᱛᱷᱟ, ᱟᱹᱰᱤ ᱥᱟᱨᱦᱟᱣ᱾ ᱟᱨ ᱱᱚᱰᱮ ᱠᱚ ᱧᱮᱞ ᱧᱟᱢ ᱮᱫᱟ ᱵᱚᱞᱮ ᱵᱷᱟᱥᱟ ᱯᱟᱥ ᱟᱠᱟᱱᱟ ᱮᱭᱤᱴ ᱥᱤᱰᱩᱞ ᱨᱮ, ᱟᱨ ᱞᱤᱯᱤ ᱫᱚ ᱵᱟᱝ ᱯᱟᱥ ᱠᱟᱱᱟ᱾ ᱱᱤᱭᱟᱹ ᱠᱚ ᱟᱹᱰᱤ ᱟᱸᱴ ᱠᱚ ᱨᱚᱲ ᱡᱚᱥ ᱮᱫᱟ, ᱚᱠᱚᱭ ᱠᱚ ᱵᱤᱨᱳᱫᱷᱮᱫ ᱠᱟᱱ᱾ ᱵᱟᱝᱟ, ᱱᱚᱰᱮ ᱡᱩᱫᱤ ᱵᱚᱱ ᱧᱮᱞᱟ, ᱵᱷᱟᱥᱟ ᱢᱟ ᱯᱟᱥ ᱟᱠᱟᱱ ᱜᱮᱭᱟ, ᱥᱟᱹᱨᱤ ᱠᱟᱛᱷᱟ ᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱵᱷᱟᱥᱟ ᱯᱟᱥᱚᱜ ᱥᱟᱞᱟᱜ ᱩᱱᱨᱮ ᱚᱸᱰᱮ ᱫᱚ ᱞᱤᱯᱤ ᱫᱚ ᱵᱟᱭ ᱯᱟᱥᱚᱜᱼᱟ, ᱠᱟᱨᱚᱱ, ᱢᱮᱱᱠᱷᱟᱱ ᱱᱚᱣᱟ ᱠᱩᱠᱞᱤ ᱫᱚ ᱡᱟᱹᱨᱩᱲ ᱨᱟᱠᱟᱵᱚᱜᱼᱟ ᱡᱮ ᱚᱱᱟ ᱵᱷᱟᱥᱟ ᱨᱮᱭᱟᱜ ᱞᱤᱯᱤ ᱫᱚ ᱢᱮᱱᱟᱜᱼᱟ ᱥᱮ ᱵᱟᱝ᱾ ᱢᱮᱱᱠᱷᱟᱱ ᱥᱟᱱᱛᱟᱞᱤ ᱯᱟᱹᱨᱥᱤ ᱛᱤᱱᱨᱮ ᱮᱰ ᱥᱤᱰᱩᱞᱚᱜ ᱠᱟᱱ ᱛᱟᱦᱮᱱ ᱥᱮ ᱥᱚᱝᱵᱤᱫᱷᱟᱱ ᱨᱮ ᱥᱮᱞᱮᱫᱚᱜ ᱠᱟᱱ ᱛᱟᱦᱮᱱ, ᱩᱱ ᱡᱚᱠᱷᱟᱡ ᱦᱚᱸ ᱱᱚᱣᱟ ᱠᱩᱠᱞᱤ ᱫᱚ ᱦᱮᱡ ᱞᱮᱱᱟ᱾ ᱩᱱ ᱡᱚᱠᱷᱟᱡ ᱢᱟ ᱟᱵᱚ ᱵᱟᱵᱚᱱ ᱢᱮᱱ ᱞᱮᱜᱼᱟ ᱡᱮ ᱱᱚᱣᱟ ᱵᱷᱟᱥᱟ ᱨᱮᱭᱟᱜ ᱞᱤᱯᱤ ᱫᱚ ᱵᱟᱹᱱᱩᱜᱼᱟ᱾ ᱱᱚᱣᱟ ᱵᱷᱟᱥᱟ ᱨᱮᱭᱟᱜ ᱞᱤᱯᱤ ᱚᱞᱪᱤᱠᱤ ᱞᱮᱠᱟᱛᱮ ᱥᱟᱢᱟᱝ ᱟᱠᱟᱱ ᱠᱷᱟᱱ, ᱱᱤᱛ ᱪᱮᱫᱟᱜ ᱵᱚᱱ ᱢᱮᱱᱟ ᱡᱮ ᱱᱚᱣᱟ ᱫᱚ ᱵᱚᱞᱮ ᱞᱤᱯᱤ ᱫᱚ ᱚᱸᱰᱮ ᱵᱟᱭ ᱥᱮᱞᱮᱫ ᱟᱠᱟᱱᱟ? ᱱᱤᱦᱟᱹᱛ ᱜᱮ ᱥᱮᱞᱮᱫ ᱟᱠᱟᱱᱟ᱾ ᱦᱮᱸ, ᱚᱱᱟ ᱥᱟᱞᱟᱜ ᱥᱚᱲᱭᱚᱱᱛᱨᱚ ᱠᱤ ᱛᱟᱦᱮᱛ ᱵᱷᱟᱨᱚᱛ ᱨᱮᱫᱚ, ᱵᱷᱟᱨᱚᱛ ᱨᱮᱭᱟᱜ ᱤᱱᱰᱤᱭᱟᱱ ᱥᱠᱨᱤᱯᱴ ᱞᱮᱠᱟᱛᱮ ᱠᱚ ᱢᱟᱱᱟᱣᱮᱫ ᱠᱟᱱ, ᱢᱮᱱᱟᱵᱚᱱ ᱵᱷᱟᱨᱚᱛ ᱨᱮᱭᱟᱜ ᱡᱩᱫᱤ ᱢᱟᱛᱨᱤ ᱵᱷᱟᱥᱟᱢ ᱢᱮᱱᱟ, ᱚᱠᱟ ᱦᱚᱸ ᱵᱟᱝ ᱠᱟᱱᱟ᱾ ᱢᱮᱱᱠᱷᱟᱱ ᱡᱳᱨ ᱡᱩᱞᱩᱢ ᱱᱤᱛᱚᱜ ᱱᱚᱰᱮ ᱵᱷᱟᱨᱚᱛ ᱨᱮᱫᱚ ᱦᱤᱱᱫᱤ ᱜᱮ ᱢᱟᱛᱨᱤ ᱵᱷᱟᱥᱟ ᱢᱮᱱᱛᱮ ᱠᱚ ᱢᱟᱱᱟᱣᱮᱫ ᱠᱟᱱᱟ᱾ ᱟᱨ ᱡᱩᱫᱤ ᱚᱱᱟ ᱨᱚᱲ ᱨᱮᱭᱟᱜ ᱯᱟᱨᱥᱮᱱᱴᱮᱡᱽ ᱟᱠᱟᱨ ᱛᱮᱢ ᱧᱮᱞᱟ, ᱡᱚᱛᱚ ᱠᱷᱚᱱ ᱵᱟᱹᱲᱛᱤ ᱦᱚᱲ ᱫᱚ ᱤᱝᱞᱤᱥ ᱜᱮᱠᱚ ᱨᱚᱲᱟ᱾ ᱟᱫᱚ ᱚᱱᱟᱛᱮ ᱤᱧ ᱫᱚᱧ ᱢᱮᱱᱟ ᱡᱮ ᱟᱵᱚᱣᱟᱜ ᱵᱷᱟᱥᱟ ᱞᱟᱹᱜᱤᱫ ᱫᱚ ᱵᱟᱱᱟᱨ ᱜᱮ ᱟᱸᱜᱚᱪ ᱟᱠᱟᱫᱟ, ᱵᱟᱱᱟᱨ ᱜᱮᱠᱚ ᱥᱮᱞᱮᱫ ᱟᱠᱟᱫᱟ, ᱫᱮᱵᱽᱱᱟᱜᱽᱨᱤ ᱦᱚᱸ ᱟᱨ ᱟᱵᱚᱣᱟᱜ ᱚᱞ ᱪᱤᱠᱤ ᱦᱚᱸ᱾ ᱚᱱᱟᱛᱮ ᱵᱟᱝ ᱥᱮᱞᱮᱫ ᱟᱠᱟᱱ ᱚᱱᱠᱟᱱ ᱠᱟᱛᱷᱟ ᱫᱚ ᱵᱟᱝ ᱠᱟᱱᱟ᱾ ᱦᱩᱭ ᱫᱟᱲᱮᱭᱟᱜᱼᱟ ᱚᱠᱚᱭ ᱠᱚ ᱱᱚᱣᱟ ᱪᱮᱛᱟᱱ ᱨᱮ ᱩᱱᱟᱹᱜ ᱡᱟᱱᱠᱟᱨᱤ ᱥᱮ ᱵᱟᱰᱟᱭ ᱵᱟᱹᱱᱩᱜ ᱛᱟᱠᱚᱣᱟ, ᱟᱨ ᱚᱱᱠᱟᱱ ᱠᱚᱜᱮ ᱯᱟᱞᱮᱛᱚ ᱱᱚᱣᱟ ᱠᱟᱛᱷᱟ ᱫᱚᱠᱚ ᱢᱮᱱᱮᱫ ᱠᱟᱱᱟ᱾ ᱦᱳᱭ, ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱥᱮ ᱱᱮᱴᱣᱟᱨᱠ ᱮ ᱫᱟᱹᱲ ᱧᱚᱜ ᱞᱮᱫᱟ᱾ ᱟᱪᱪᱷᱟ, ᱟᱪᱪᱷᱟ᱾ ᱦᱳᱭ, ᱟᱫᱚ ᱚᱱᱟ ᱦᱤᱥᱟᱹᱵ ᱛᱮ ᱱᱚᱰᱮ ᱡᱟᱦᱟᱸ ᱱᱤᱛ ᱟᱵᱚ ᱯᱩᱨᱟᱹ ᱵᱷᱟᱨᱚᱛ ᱫᱤᱥᱚᱢ ᱨᱮ ᱞᱤᱯᱤ ᱨᱮᱭᱟᱜ ᱵᱤᱵᱟᱫ ᱡᱟᱦᱟᱸ ᱪᱟᱞᱟᱜ ᱠᱟᱱᱟ, ᱤᱧᱟᱹᱜ ᱱᱚᱡᱚᱨ ᱛᱮ ᱱᱚᱣᱟ ᱞᱤᱯᱤ ᱨᱮᱭᱟᱜ ᱵᱤᱵᱟᱫ ᱛᱮ ᱠᱷᱚᱛᱤ ᱫᱚ ᱥᱟᱱᱛᱟᱞ ᱠᱚᱣᱟᱜ ᱜᱮ ᱦᱩᱭᱩᱜ ᱠᱟᱱᱟ᱾ ᱠᱟᱨᱚᱱ ᱞᱤᱯᱤ ᱠᱷᱚᱱ ᱫᱚ ᱢᱟᱨᱟᱝᱟ ᱯᱟᱹᱨᱥᱤ᱾ ᱢᱮᱱᱠᱷᱟᱱ ᱟᱹᱰᱤᱜᱟᱱ ᱡᱟᱭᱜᱟ ᱨᱮ ᱱᱚᱣᱟ ᱦᱚᱸ ᱧᱮᱞᱚᱜ ᱠᱟᱱᱟ, ᱥᱟᱹᱨᱤᱜᱮ ᱚᱞᱪᱤᱠᱤ, ᱚᱞᱪᱤᱠᱤ ᱢᱮᱱᱮᱫ ᱜᱮᱭᱟ ᱵᱚ, ᱟᱨ ᱵᱟᱹᱭ ᱵᱟᱹᱭ ᱛᱮ ᱟᱹᱰᱤᱜᱟᱱ ᱫᱚ ᱱᱚᱣᱟ ᱦᱚᱸᱠᱚ ᱢᱮᱱ ᱩᱛᱟᱹᱨᱮᱫ ᱠᱟᱱᱟ ᱡᱮ ᱚᱞᱪᱤᱠᱤ ᱵᱷᱟᱥᱟ᱾ ᱢᱮᱱᱠᱷᱟᱱ ᱱᱚᱣᱟ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ, ᱚᱞᱪᱤᱠᱤ ᱫᱚ ᱵᱷᱟᱥᱟ ᱫᱚ ᱵᱟᱝ ᱠᱟᱱᱟ, ᱚᱞᱪᱤᱠᱤ ᱫᱚ ᱞᱤᱯᱤ ᱠᱟᱱᱟ᱾ ᱥᱟᱱᱛᱟᱞᱤ ᱯᱟᱹᱨᱥᱤ ᱥᱮ ᱥᱟᱱᱛᱟᱞᱤ ᱵᱷᱟᱥᱟ ᱡᱟᱦᱟᱸ ᱪᱤᱠᱤ ᱛᱮ ᱚᱞᱚᱜᱼᱟ, ᱚᱱᱟ ᱪᱤᱠᱤ ᱨᱮᱭᱟᱜ ᱧᱩᱛᱩᱢ ᱜᱮ ᱠᱟᱱᱟ ᱚᱞᱪᱤᱠᱤ᱾ ᱢᱮᱱᱠᱷᱟᱱ ᱟᱹᱰᱤᱜᱟᱱ ᱡᱟᱭᱜᱟ ᱨᱮᱫᱚ ᱠᱚ ᱢᱮᱱᱮᱜᱼᱟ ᱡᱮ ᱚᱞᱪᱤᱠᱤ ᱵᱷᱟᱥᱟ, ᱚᱞᱪᱤᱠᱤ ᱵᱷᱟᱥᱟ ᱫᱚ ᱵᱟᱝ ᱠᱟᱱᱟ᱾ ᱟᱨ ᱱᱚᱣᱟ ᱪᱮᱛᱟᱱ ᱨᱮ ᱵᱤᱵᱟᱫ ᱟᱹᱜᱩᱭ ᱫᱚ ᱟᱵᱚ ᱛᱟᱞᱟᱨᱮ ᱟᱵᱚ ᱟᱵᱚ ᱛᱮᱜᱮ ᱵᱚᱱ ᱚᱨ ᱛᱟᱭᱚᱢᱚᱜᱼᱟ᱾ ᱱᱚᱣᱟ ᱜᱮ ᱡᱚᱛᱚ ᱠᱷᱚᱡ ᱟᱵᱚᱣᱟᱜ ᱢᱟᱨᱟᱝ ᱞᱚᱠᱥᱟᱱ ᱦᱩᱭᱩᱜᱼᱟ᱾ ᱟᱨ ᱚᱱᱟ ᱵᱤᱵᱟᱫ ᱡᱩᱫᱤ ᱪᱟᱞᱟᱜ ᱛᱮᱜᱮ ᱛᱟᱦᱮᱱᱟ, ᱛᱚ ᱡᱚᱛᱚ ᱠᱷᱚᱱ ᱠᱷᱚᱛᱤᱠᱟᱨᱚᱠ ᱫᱚ ᱟᱵᱚᱣᱟᱜ ᱥᱟᱱᱛᱟᱞᱤ ᱯᱟᱹᱨᱥᱤ ᱪᱮᱛᱟᱱ ᱨᱮ ᱯᱟᱲᱟᱜᱼᱟ᱾ ᱠᱟᱨᱚᱱ ᱞᱤᱯᱤ ᱨᱮᱭᱟᱜ ᱵᱤᱵᱟᱫ ᱨᱮᱜᱮ ᱵᱚ ᱥᱮᱱ ᱞᱮᱱ ᱠᱷᱟᱱ ᱟᱵᱚ ᱯᱟᱹᱨᱥᱤ ᱵᱟᱵᱚ ᱢᱟᱲᱟᱝ ᱫᱟᱲᱮᱭᱟᱜᱼᱟ, ᱯᱟᱹᱨᱥᱤ ᱵᱟᱵᱚ ᱞᱟᱦᱟᱱᱛᱤ ᱫᱟᱲᱮᱭᱟᱜᱼᱟ᱾ ᱟᱨ ᱡᱩᱫᱤ ᱯᱟᱹᱨᱥᱤ ᱵᱟᱭ ᱞᱟᱦᱟᱱᱛᱤᱜᱼᱟ, ᱛᱚ ᱮᱸᱰᱮᱠᱷᱟᱱ ᱪᱤᱠᱤ ᱪᱤᱠᱟᱹᱛᱮ ᱞᱟᱦᱟᱱᱛᱤᱜᱼᱟ? ᱱᱤᱛ ᱡᱩᱫᱤ ᱵᱚ ᱵᱤᱪᱟᱹᱨᱟ, 1925 ᱨᱮ ᱚᱞ ᱜᱩᱨᱩ ᱜᱚᱢᱠᱮ ᱟᱵᱚᱣᱟᱜ ᱥᱟᱱᱛᱟᱞᱤ ᱯᱟᱹᱨᱥᱤ ᱚᱞ ᱛᱮᱦᱚᱸ ᱚᱞ ᱨᱟᱠᱟᱵ ᱫᱟᱲᱮᱭᱟᱜ ᱢᱟᱵᱚᱱ, ᱚᱱᱟ ᱞᱟᱹᱜᱤᱫ ᱚᱞ ᱪᱤᱠᱤ ᱵᱮᱱᱟᱣ ᱠᱮᱫᱼᱟ᱾ ᱢᱮᱱᱠᱷᱟᱱ ᱱᱤᱛ 2025, 100 ᱵᱚᱪᱷᱚᱨ ᱯᱩᱨᱟᱹᱣ ᱮᱱᱟ, 100 ᱥᱮᱨᱢᱟ ᱯᱩᱨᱟᱹᱣ ᱮᱱᱟ᱾ ᱟᱨ 100 ᱥᱮᱨᱢᱟ ᱯᱩᱨᱟᱹᱣ ᱠᱟᱛᱮᱫ ᱨᱮᱦᱚᱸ ᱱᱤᱛ ᱫᱷᱟᱹᱵᱤᱡ ᱱᱚᱣᱟ ᱪᱤᱠᱤ ᱟᱵᱚᱛᱮ ᱟᱵᱚ ᱛᱤᱱᱟᱹᱜ ᱵᱚ ᱟᱯᱱᱟᱨ ᱟᱠᱟᱫᱟ? ᱯᱟᱞᱮ ᱛᱚ ᱱᱤᱛ ᱫᱷᱟᱹᱵᱤᱡ ᱯᱟᱥᱮᱡ 50% ᱦᱚᱲ ᱦᱚᱸ ᱚᱞᱪᱤᱠᱤ ᱟᱹᱣᱨᱤ ᱵᱚ ᱟᱯᱱᱟᱨᱟ᱾ ᱟᱨ ᱡᱟᱦᱟᱸ ᱠᱟᱨᱚᱱ ᱛᱮ ᱱᱚᱜᱼᱚ ᱱᱚᱣᱟ ᱵᱤᱵᱟᱫ ᱨᱮᱭᱟᱜ ᱠᱟᱛᱷᱟ ᱫᱚ ᱦᱤᱡᱩᱜ ᱠᱟᱱᱟ᱾ ᱢᱮᱱᱠᱷᱟᱱ ᱟᱯᱱᱟᱨ ᱞᱮᱠᱷᱟᱱ ᱵᱚ ᱥᱟᱱᱛᱟᱞᱤ ᱯᱟᱹᱨᱥᱤ ᱨᱮᱭᱟᱜ ᱡᱟᱦᱟᱸ ᱟᱹᱲᱟᱹ ᱠᱚ ᱢᱮᱱᱟᱜᱼᱟ, ᱚᱱᱟ ᱯᱟᱹᱨᱥᱤ ᱨᱮᱭᱟᱜ ᱟᱹᱲᱟᱹ ᱠᱚ ᱯᱩᱥᱴᱟᱹᱣ ᱚᱞᱚᱜ ᱪᱤᱠᱤ ᱜᱮ ᱠᱟᱱᱟ ᱚᱞᱪᱤᱠᱤ᱾ ᱟᱨ ᱚᱱᱟ ᱛᱮᱜᱮ ᱜᱩᱨᱩ ᱜᱚᱢᱠᱮ ᱢᱮᱱ ᱟᱠᱟᱫ, ᱱᱚᱣᱟ ᱛᱮᱜᱮ ᱯᱩᱥᱴᱟᱹᱣ ᱵᱚ ᱚᱞ ᱫᱟᱲᱮᱭᱟᱜᱼᱟ᱾ ᱟᱫᱚ ᱚᱱᱟᱛᱮ ᱱᱚᱣᱟ ᱞᱤᱯᱤ ᱨᱮ ᱵᱤᱵᱟᱫ ᱵᱟᱝ ᱫᱚᱦᱚ ᱠᱟᱛᱮ ᱱᱤᱛ ᱥᱟᱱᱛᱟᱞᱤ ᱯᱟᱹᱨᱥᱤ ᱢᱟ ᱮᱰ ᱥᱤᱰᱩᱞ ᱮᱱᱟ 2003 22 ᱰᱤᱥᱮᱢᱵᱚᱨ ᱨᱮ᱾ ᱛᱚ ᱱᱤᱛ ᱚᱱᱟ ᱠᱚᱢ ᱥᱮ ᱠᱚᱢ 22-23 ᱵᱚᱪᱷᱚᱨ ᱦᱩᱭᱩᱜ ᱠᱟᱱᱟ᱾ ᱢᱮᱱᱠᱷᱟᱱ ᱱᱤᱛ ᱫᱷᱟᱹᱵᱤᱡ ᱦᱚᱸ ᱥᱟᱱᱛᱟᱞᱤ ᱯᱟᱹᱨᱥᱤ ᱢᱟ ᱚᱠᱟ ᱨᱟᱡᱽ ᱨᱮᱭᱟᱜ ᱨᱟᱡᱽᱵᱷᱟᱥᱟ ᱦᱚᱸ ᱵᱟᱭ ᱦᱩᱭ ᱟᱠᱟᱱᱟ᱾ ᱡᱩᱫᱤ ᱯᱟᱹᱨᱥᱤ ᱨᱟᱡᱽᱵᱷᱟᱥᱟ ᱵᱟᱭ ᱦᱩᱭᱩᱜᱼᱟ, ᱮᱸᱰᱮᱠᱷᱟᱱ ᱥᱟᱱᱛᱟᱞᱤ ᱯᱟᱹᱨᱥᱤ ᱡᱩᱫᱤ ᱵᱟᱭ ᱡᱤᱣᱤᱫᱚᱜᱼᱟ, ᱚᱞᱪᱤᱠᱤ ᱪᱮᱫ ᱞᱮᱠᱟᱨᱮ ᱡᱤᱣᱤᱫᱚᱜᱼᱟ? ᱚᱱᱟᱛᱮ ᱱᱚᱣᱟ ᱞᱤᱯᱤ ᱨᱮᱭᱟᱜ ᱵᱤᱵᱟᱫ ᱫᱚ ᱟᱵᱚᱣᱟᱜ ᱥᱟᱱᱛᱟᱞᱤ ᱯᱟᱹᱨᱥᱤ ᱞᱟᱦᱟᱱᱛᱤ ᱨᱮᱭᱟᱜ ᱡᱚᱛᱚ ᱠᱷᱚᱡ ᱢᱟᱨᱟᱝ ᱠᱷᱚᱛᱤ ᱠᱟᱱᱟ᱾ ᱚᱱᱟᱛᱮ ᱱᱚᱣᱟ ᱵᱤᱵᱟᱫ ᱵᱚᱱᱫᱚ ᱠᱟᱛᱮᱫ ᱥᱟᱱᱛᱟᱞᱤ ᱯᱟᱹᱨᱥᱤ ᱥᱮ ᱥᱟᱱᱛᱟᱞᱤ ᱨᱟᱡᱽ ᱵᱷᱟᱥᱟ ᱪᱮᱫ ᱞᱮᱠᱟ ᱨᱮᱵᱚ ᱦᱩᱭ ᱦᱚᱪᱚᱭᱟ, ᱱᱚᱣᱟ ᱡᱚᱛᱚ ᱦᱚᱲᱛᱮ ᱜᱚᱴᱟ ᱠᱮᱴᱮᱡ ᱠᱟᱛᱮᱫ ᱱᱚᱣᱟ ᱵᱚᱱ ᱞᱟᱦᱟ ᱤᱫᱤ ᱞᱮᱠᱷᱟᱡ ᱤᱧᱟᱹᱜ ᱩᱭᱦᱟᱹᱨ ᱛᱮ ᱯᱟᱹᱨᱥᱤ ᱦᱚᱸᱭ ᱵᱟᱧᱪᱟᱜᱼᱟ ᱟᱨ ᱪᱤᱠᱤ ᱦᱚᱸ ᱛᱟᱵᱚ ᱵᱟᱧᱪᱟᱜᱼᱟ᱾